ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱵᱷᱟᱹᱜᱤ ᱜᱮ ᱢᱮᱱᱟᱜ ᱯᱮᱭᱟ ᱯᱟᱞᱮ᱾ ᱤᱧ ᱦᱚᱸ ᱩᱛᱟᱹᱨ ᱵᱷᱟᱹᱜᱤ ᱜᱮ ᱢᱤᱱᱟᱹᱧᱟ, ᱟᱹᱰᱤ ᱱᱟᱯᱟᱭ ᱨᱮ ᱢᱤᱱᱟᱹᱧᱟ, ᱯᱩᱨᱟᱹ ᱵᱤᱱᱫᱟᱥ, ᱟᱹᱰᱤ ᱠᱩᱥᱤ᱾ ᱫᱮᱞᱟ ᱵᱚᱱ ᱢᱟᱲᱟᱝ ᱥᱮᱫ ᱪᱟᱞᱟᱣ ᱮᱱᱟ ᱢᱤᱫᱴᱟᱝ ᱵᱷᱤᱰᱤᱭᱳ᱾ ᱟᱪᱪᱷᱟ, ᱡᱩᱫᱤ ᱱᱚᱣᱟ ᱪᱮᱱᱮᱞ ᱨᱮᱯᱮ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱜ ᱯᱮ, ᱟᱨ ᱵᱟᱝᱠᱷᱟᱱ ᱵᱷᱤᱰᱤᱭᱳ ᱧᱮᱞ ᱪᱟᱵᱟ ᱠᱟᱛᱮ ᱞᱟᱭᱤᱠ ᱵᱟᱴᱚᱱ ᱫᱚ ᱱᱤᱦᱟᱹᱛ ᱯᱮ ᱫᱟᱵᱟᱣᱟ, ᱦᱮᱸ ᱥᱮ? ᱟᱪᱪᱷᱟ ᱢᱟ, ᱪᱚᱞᱚ ᱵᱚᱱ᱾ ᱟᱹᱰᱤ ᱢᱚᱡᱟ ᱵᱚᱱ ᱧᱮᱞ ᱟᱠᱟᱫᱼᱟ, ᱯᱩᱥᱯᱟ ᱥᱴᱟᱭᱤᱞ ᱠᱚ ᱰᱮᱱᱥᱟ, ᱟᱹᱰᱤ ᱵᱷᱟᱹᱜᱤ ᱵᱷᱟᱹᱜᱤ ᱠᱚ ᱰᱮᱱᱥᱟ᱾ ᱟᱪᱪᱷᱟ, ᱛᱮᱦᱮᱧ ᱦᱚᱸ ᱪᱚᱞᱚ ᱵᱚᱱ ᱧᱮᱞ ᱞᱮᱜᱮ ᱚᱱᱟ ᱯᱩᱥᱯᱟ ᱥᱴᱟᱭᱤᱞ ᱛᱮ᱾ ᱱᱚᱣᱟ ᱫᱚ ᱚᱠᱟ ᱞᱮᱠᱟᱱ ᱰᱮᱱᱥ? ᱮᱛᱮᱭᱟ ᱠᱚᱲᱟ, ᱟᱯᱮ ᱡᱟᱯᱮ ᱪᱮᱫ ᱯᱮ ᱪᱤᱠᱟᱹᱭᱮᱱᱟ ᱭᱟ? ᱠᱩᱲᱤ ᱠᱚᱲᱟ ᱯᱮ ᱰᱮᱱᱥ ᱮᱫ ᱫᱚ᱾ ᱭᱟ, ᱱᱚᱝᱠᱟᱱ ᱮᱱᱮᱡ ᱢᱟ ᱱᱟᱣᱟ ᱱᱟᱣᱟ ᱜᱤᱧ ᱧᱮᱞᱮᱜᱼᱟ᱾ ᱟᱪᱪᱷᱟ, ᱱᱚᱣᱟ ᱫᱚ ᱚᱠᱟ ᱯᱷᱤᱞᱰ ᱨᱮ ᱱᱚᱝᱠᱟ ᱫᱚᱯᱮ ᱮᱱᱮᱡ ᱠᱟᱱᱟ ᱡᱮ? ᱢᱟᱥᱮ, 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 ᱠᱟᱹᱴᱤᱡ ᱤᱧ ᱧᱮᱞ ᱧᱚᱜ ᱞᱮᱯᱮ ᱜᱮ ᱢᱟᱥᱮ᱾ प्यारी समझ गई। कैसे कैसे लोग रहते हैं यार यहाँ। ᱛᱟᱞᱟ ᱛᱟᱞᱟ ᱨᱮ ᱵᱟᱥᱠᱮ ᱫᱟᱠᱟ ᱟᱨ ᱢᱩᱱᱜᱟᱹ ᱟᱲᱟᱜ ᱠᱚᱲᱦᱟ ᱡᱚᱢ ᱞᱮᱠᱷᱟᱱ ᱫᱚᱢᱮ ᱜᱮ ᱡᱟᱹᱯᱤᱫ ᱥᱟᱱᱟᱣᱟ ᱵᱟᱝ ᱥᱮ? ᱪᱮᱫ ᱮᱢ ᱢᱮᱱᱟ, ᱡᱟᱹᱯᱤᱫ ᱢᱟ ᱥᱟᱱᱟ ᱜᱮᱭᱟ᱾ ᱛᱚ ᱮᱠᱞᱟ ᱮᱠᱞᱟ ᱡᱟᱹᱯᱤᱫ ᱫᱚ ᱵᱟᱝ ᱥᱟᱱᱟ, ᱵᱮᱥ ᱫᱚ ᱵᱟᱝ ᱠᱟᱱᱟ᱾ ᱟᱨ ᱡᱟᱹᱯᱤᱫ ᱜᱮ ᱵᱟᱝ ᱦᱤᱡᱩᱜᱼᱟ ᱛᱚ᱾ ᱫᱮᱞᱟ, ᱥᱟᱶ ᱥᱟᱶ ᱵᱚᱱ ᱜᱤᱛᱤᱡᱼᱟ ᱛᱮᱦᱮᱧ ᱫᱚ᱾ ᱥᱟᱶ ᱭᱟ, ᱢᱤᱫ ᱴᱷᱮᱱ ᱵᱚᱱ ᱜᱤᱛᱤᱡᱼᱟ᱾ ᱛᱚᱵᱮ, ᱮᱭ, ᱢᱟᱲᱟᱝ ᱨᱩᱥᱤᱭᱟ, ᱡᱟᱸᱜᱟ ᱞᱟᱜ ᱛᱮ ᱪᱮᱫ ᱵᱟᱝ? ᱟᱪᱪᱷᱟ, ᱱᱚᱣᱟ ᱫᱚ ᱚᱠᱟ ᱞᱮᱠᱟᱱᱟᱜ? ᱵᱟᱝ, ᱱᱚᱣᱟ ᱫᱚ ᱪᱮᱫ ᱵᱤᱱ ᱵᱩᱡᱷᱟᱹᱣ ᱠᱟᱜᱼᱟ ᱟᱹᱵᱤᱱ ᱫᱚ ᱢᱟᱥᱮ? ᱭᱟ, ᱱᱚᱝᱠᱟ ᱫᱚ ᱟᱨᱦᱚᱸ ᱢᱮᱫ ᱦᱚᱸ ᱵᱮᱞᱮ ᱨᱮ ᱥᱮᱨᱮᱧ ᱠᱚᱦᱚᱸᱢ ᱞᱟᱜᱟᱣ ᱴᱷᱤᱠ ᱟᱠᱟᱫ ᱮᱱᱛᱮ ᱰᱟᱸᱰᱟ ᱦᱟᱹᱥᱩᱧ ᱠᱟᱱ᱾ ᱢᱟ, ᱤᱧ ᱜᱮᱥᱮ ᱵᱟᱹᱧ ᱢᱮᱱᱮᱜᱼᱟ, ᱟᱢ ᱛᱚᱢ ᱢᱮᱱᱮᱜᱼᱟ᱾ ᱟᱪᱪᱷᱟ, ᱱᱚᱝᱠᱟ ᱟᱯᱮ ᱱᱚᱝᱠᱟ ᱯᱮ ᱥᱩᱴᱤᱝ ᱮᱫ ᱛᱮᱯᱮ ᱟᱲᱟᱜᱮᱫ ᱫᱚ, ᱟᱞᱮ ᱪᱮᱫ ᱞᱮ ᱢᱮᱱᱟ ᱵᱟᱲᱟᱭᱟᱢ? ᱟᱞᱮ ᱢᱮᱱ ᱞᱮᱠᱷᱟᱱ ᱢᱟ ᱦᱟᱹᱥᱩ ᱯᱮᱭᱟ, ᱚᱱᱟ ᱠᱷᱟᱹᱛᱤᱨ ᱵᱟᱞᱮ ᱢᱮᱱ ᱵᱟᱲᱟᱭᱟ᱾ ᱱᱚᱜᱼᱚᱭ ᱛᱚ, ᱟᱨ ᱱᱟᱜ ᱯᱮ ᱢᱮᱱ ᱦᱚᱪᱚᱭᱮᱫ ᱯᱮ ᱜᱮᱭᱟ᱾ ᱵᱟᱝ, ᱵᱟᱞᱮ ᱵᱟᱹᱜᱤᱭᱟ, ᱢᱮᱱ ᱫᱚᱞᱮ ᱢᱮᱱ ᱜᱮᱭᱟ, ᱦᱚᱠᱟᱜ ᱫᱚᱞᱮ ᱢᱮᱱ ᱜᱮᱭᱟ᱾ ᱟᱞᱮ ᱢᱟ ᱵᱟᱞᱮ ᱧᱮᱧᱮᱞ ᱠᱟᱱ ᱫᱚ, ᱟᱯᱮ ᱜᱮ ᱦᱟᱸᱜ ᱯᱮ ᱧᱮᱞ ᱦᱚᱪᱚᱭᱮᱫ ᱞᱮᱭᱟ᱾ ᱭᱟ, ᱟᱢ ᱮᱠᱞᱟ ᱜᱮᱢ ᱞᱚᱥᱚᱫ ᱟᱠᱟᱱ ᱫᱮᱭᱟ? ᱭᱟᱢ ᱪᱤᱠᱟᱹ ᱠᱟᱱᱟ ᱭᱟ? ᱦᱚᱲᱢᱚ ᱜᱚᱴᱟᱢ ᱞᱚᱥᱚᱫ ᱪᱟᱵᱟ ᱟᱠᱟᱱᱟ᱾ ᱟᱪᱪᱷᱟ, ᱦᱮᱸ ᱢᱟᱹᱭ, ᱟᱢ ᱢᱟ ᱵᱟᱢ ᱞᱚᱥᱚᱫ ᱟᱠᱟᱱ ᱫᱚ᱾ ᱪᱤᱠᱟᱹ ᱠᱟᱱᱟ ᱱᱚᱣᱟ ᱫᱚ? ᱚ ᱦᱚ, DJ dance, DJ dance, DJ dance. ᱟᱪᱪᱷᱟ, ᱴᱷᱤᱠ ᱜᱮᱭᱟ, ᱰᱤᱡᱮ ᱰᱮᱱᱥ, ᱢᱟ᱾ ᱮᱭ, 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 ᱮ ᱵᱷᱟᱹᱭ, ᱱᱚᱝᱠᱟ ᱫᱚ ᱵᱟᱝ ᱜᱟᱱᱚᱜ ᱠᱟᱱᱟ ᱠᱤᱱᱛᱩ᱾ ᱭᱟ, ᱠᱩᱥᱤ ᱵᱟᱹᱥᱤ ᱨᱟᱹᱥᱠᱟᱹ ᱠᱟᱛᱮ, ᱟᱯᱚᱥ ᱨᱚᱯᱚᱲ ᱵᱩᱡᱷᱟᱹᱣ ᱠᱟᱛᱮ, ᱭᱟ, ᱱᱚᱣᱟ ᱮᱱᱮᱡ ᱫᱚ ᱵᱮᱥ᱾ ᱟᱨ ᱱᱚᱝᱠᱟ ᱟᱹᱛᱷᱟᱹᱲᱤ ᱠᱚ ᱜᱚᱦᱚᱲ ᱜᱮᱭᱟ ᱪᱮᱫ? ᱟᱢ ᱦᱚᱸ ᱢᱟᱭ ᱠᱟᱛᱷᱟ ᱫᱚ ᱵᱟᱢ ᱵᱩᱡᱷᱟᱹᱣᱮᱫᱼᱟ᱾ ᱟᱢ ᱮᱱᱮᱡ ᱢᱮᱥᱮ, ᱩᱱᱤ ᱜᱚᱦᱚᱲ ᱵᱟᱲᱟᱭᱮᱫ ᱢᱮᱭᱟ, ᱞᱚᱥᱚᱫ ᱟᱠᱟᱱᱟᱭ ᱥᱮ? ᱟᱢ ᱚᱱᱟᱢ ᱞᱚᱥᱚᱫᱚᱜ ᱜᱮᱫᱚ᱾ ᱟᱨ ᱞᱚᱥᱚᱫ ᱨᱮ ᱵᱟᱢ ᱮᱱᱮᱡ ᱞᱮᱠᱷᱟᱱ ᱜᱮ ᱨᱟᱹᱥᱠᱟᱹ ᱢᱮᱱᱟᱜᱼᱟ? ᱟᱵᱚ ᱫᱚ ᱢᱟᱛᱟᱞ ᱠᱚᱲᱟ, ᱟᱹᱰᱤ ᱜᱮᱵᱚᱱ ᱥᱤᱠᱟᱹᱨᱤ᱾ ᱟᱵᱚ ᱫᱚ ᱢᱟᱛᱟᱞ ᱠᱚᱲᱟ, ᱟᱹᱰᱤ ᱜᱮᱵᱚᱱ ᱥᱤᱠᱟᱹᱨᱤ᱾ ᱧᱩ ᱦᱟᱺᱰᱤ, ᱧᱩ ᱯᱟᱹᱨᱣᱟᱹ ᱟᱨ ᱵᱚᱱ ᱠᱷᱟᱹᱯᱟᱹᱨᱤ᱾ ᱢᱟᱥᱮ ᱧᱩ ᱦᱟᱺᱰᱤ, ᱧᱩ ᱯᱟᱹᱨᱣᱟᱹ ᱟᱨ ᱵᱚᱱ ᱦᱳᱭ, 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 ᱱᱚᱜᱼᱚᱭ ᱛᱚ ᱵᱮᱥ ᱜᱮᱵᱮᱱ ᱮᱱᱮᱡ ᱠᱟᱱᱟ᱾ ᱱᱚᱜᱼᱚᱭ ᱛᱚ ᱱᱚᱝᱠᱟ ᱜᱮ ᱦᱩᱱᱟᱹᱝ ᱵᱮᱱ ᱮᱱᱮᱡ ᱞᱮᱠᱷᱟᱱ ᱪᱮᱫ ᱦᱩᱱᱟᱹᱝ ᱵᱟᱝ ᱜᱟᱱ ᱠᱚᱜᱼᱟ? ᱟᱡ ᱦᱚᱸ ᱟᱹᱲᱤᱥ ᱪᱮᱫᱟᱜ ᱵᱩᱡᱷᱟᱹᱣᱟ, ᱟᱢ ᱦᱚᱸ ᱟᱹᱲᱤᱥ ᱪᱮᱫᱟᱜ ᱮᱢ ᱵᱩᱡᱷᱟᱹᱣᱟ? ᱛᱚᱵᱮ ᱢᱟ, ᱢᱟ, ᱢᱟ ᱵᱷᱟᱭ, ᱢᱟ ᱵᱷᱟᱭ, ᱦᱟᱹᱱᱤ, ᱦᱟᱹᱱᱤ, ᱫᱟᱹᱲ ᱠᱮᱫ, ᱫᱟᱹᱲ ᱠᱮᱫ, ᱫᱟᱹᱲ ᱠᱮᱫ, ᱫᱟᱹᱲ ᱠᱮᱫ, ᱞᱟᱜᱟᱣ ᱞᱟᱹᱜᱤᱫ᱾ ᱚᱦᱚ, ᱱᱚᱣᱟ ᱞᱚᱥᱚᱫ ᱜᱮ ᱴᱷᱤᱠ ᱡᱟᱭᱜᱟ ᱨᱮᱜᱮ ᱛᱟᱦᱮᱸ ᱠᱟᱱᱟ ᱯᱟᱨᱟ, ᱞᱮᱸᱡᱮᱫᱚᱜ ᱨᱮᱱᱟᱜ ᱱᱚᱸᱰᱮ ᱜᱮ ᱦᱚᱨ ᱛᱟᱦᱮᱸ ᱠᱟᱱᱟ᱾ ᱵᱟᱝᱠᱷᱟᱱ ᱥᱟᱵ ᱠᱮᱭᱟ ᱦᱩᱱᱟᱹᱝ᱾ ᱵᱟᱝ, ᱤᱧ ᱫᱚ ᱵᱟᱝ, ᱟᱡ ᱦᱩᱱᱟᱹᱝ ᱥᱟᱵ᱾ ᱪᱮᱫ ᱞᱮᱠᱟ ᱵᱟᱹᱵᱩ ᱨᱟᱭ? ᱮᱱᱟᱝ ᱢᱟ ᱟᱹᱰᱤ ᱡᱳᱨ ᱞᱚᱥᱚᱫ ᱨᱮ ᱠᱷᱟᱫᱟᱣ ᱠᱟᱛᱮᱢ ᱮᱱᱮᱡ ᱮᱢ ᱥᱟᱵᱚᱜ ᱠᱟᱱ᱾ ᱦᱮᱡ ᱞᱮᱱ ᱢᱮᱞᱟᱝ ᱮᱢ ᱠᱟᱜ ᱠᱟᱱ ᱛᱟᱢᱟ ᱱᱟᱦᱟᱜ᱾ ᱵᱩᱲᱦᱤ ᱠᱚᱲᱟᱭ ᱨᱟᱹᱜᱤ ᱠᱟᱱᱟ ᱭᱟ ᱵᱟᱹᱦᱩ ᱛᱟᱭ᱾ ᱩᱱᱤ ᱠᱩᱲᱤ ᱦᱚᱸ ᱟᱹᱰᱤ ᱠᱚᱲᱟᱭ ᱨᱟᱹᱜᱤ ᱠᱟᱱᱟ ᱵᱟᱹᱦᱩ ᱛᱟᱭ᱾ ᱵᱟᱝ ᱠᱟᱱᱟ ᱵᱟᱹᱦᱩ ᱛᱟᱭ ᱫᱚ᱾ ᱩᱱᱤ ᱠᱩᱲᱤ ᱠᱟᱱᱟ᱾ ᱞᱚᱥᱚᱫ ᱨᱮ ᱮᱱᱟᱝ ᱢᱟ ᱮᱱᱮᱡ ᱦᱚᱪᱚ ᱠᱟᱞᱮ ᱫᱚ᱾ ᱦᱮᱡ ᱞᱮᱱ ᱢᱮᱱ ᱜᱮ ᱱᱟᱜ ᱠᱚ ᱦᱩᱲᱩᱝ ᱮᱫ ᱢᱮᱭᱟ ᱱᱟᱜ ᱮᱸᱜᱟ ᱢᱮᱢ ᱠᱚᱲᱟ᱾ ᱢᱟ, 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 ᱦᱟᱹᱱᱤ ᱦᱮᱡ ᱮᱱᱟ, ᱦᱮᱡ ᱮᱱᱟ᱾ ᱢᱟ ᱠᱟᱭ᱾ ᱮᱭᱟ, ᱟᱢ ᱫᱚ ᱱᱟᱛᱮ ᱨᱮᱢ ᱩᱠᱩ ᱠᱟᱱᱟ ᱵᱟ? ᱧᱮᱞ ᱠᱮᱜ ᱟᱢ ᱛᱚ ᱚᱠᱟ ᱞᱮᱠᱟ ᱠᱚ ᱦᱩᱲᱩᱝ ᱮᱫ ᱠᱚᱣᱟ᱾ ᱟᱹᱰᱤ ᱩᱥᱟᱹᱨᱟ ᱥᱟᱦᱟᱜ ᱢᱮ, ᱚᱱᱟ ᱫᱩᱲᱩᱵ ᱠᱚᱨᱟ ᱫᱚ ᱚᱱᱟ ᱥᱟᱦᱟᱜ ᱢᱮ, ᱟᱫᱚ ᱵᱟᱝᱠᱷᱟᱱ ᱟᱢ ᱦᱚᱸᱠᱚ ᱪᱟᱵᱟ ᱤᱫᱤ ᱜᱚᱫ ᱢᱮᱭᱟ᱾ ᱥᱚᱵᱚᱜ, ᱦᱟᱯᱮ, ᱦᱟᱯᱮ, ᱦᱟᱯᱮ᱾ ᱚᱸᱰᱮ ᱫᱚ ᱚᱠᱟᱨᱮᱢ ᱥᱚᱵᱚᱜ ᱠᱮᱫᱮᱭᱟ ᱢᱟᱹᱭ? ᱪᱟᱵᱟ ᱠᱮᱫ ᱛᱟᱭᱟ᱾ ᱟᱢᱟᱜ ᱥᱚᱢᱯᱚᱛᱤ ᱜᱮᱢ ᱪᱟᱵᱟ ᱠᱮᱫ ᱛᱟᱢᱟ, ᱟᱨ ᱚᱠᱚᱭᱟᱜ ᱥᱚᱢᱯᱚᱛᱤ ᱦᱚᱸ ᱵᱟᱝᱟ᱾ ᱞᱟᱡᱟᱣ ᱥᱚᱨᱚᱢ ᱫᱚ ᱱᱟᱥᱮᱱᱟᱜ ᱛᱟᱦᱮᱱ ᱛᱟᱵᱮᱱ ᱢᱟ᱾ ᱚᱱᱠᱟ ᱟᱹᱛᱷᱟᱹᱲᱤ ᱢᱚᱱ ᱤᱪᱪᱷᱟᱹ ᱥᱚᱵᱚᱜ ᱛᱮᱜᱮ ᱜᱟᱱᱚᱜᱼᱟ? ᱴᱷᱮᱸᱜᱟᱢ ᱧᱟᱢ ᱜᱚᱫ ᱠᱮᱫᱮᱭᱟ, ᱦᱩᱲᱩᱝ ᱜᱚᱫ ᱠᱮᱫᱮᱭᱟᱢ᱾ ᱞᱚᱥᱚᱫ ᱟᱠᱟᱱᱟ ᱢᱮᱱᱛᱮ ᱩᱱᱟᱹᱜ ᱞᱟᱡ ᱨᱮ ᱦᱩᱱᱟᱹᱝ ᱥᱚᱵᱚᱜ ᱞᱮᱠᱷᱟᱱ ᱜᱟᱱ ᱠᱚᱜᱼᱟ, ᱟᱢ ᱟᱨᱦᱚᱸ ᱞᱟᱛᱟᱨ ᱨᱮᱫᱚ᱾ ᱦᱳᱭ ᱢᱮ, ᱱᱩᱭ ᱫᱚ ᱠᱟᱛᱷᱟ ᱜᱮ ᱵᱟᱭ ᱵᱩᱡᱷᱟᱹᱣᱟ᱾ ᱫᱤᱱ ᱜᱮ ᱞᱚᱥᱚᱫ ᱨᱮᱜᱮ ᱮᱱᱮᱡᱼᱟ, ᱞᱚᱥᱚᱫ ᱠᱷᱟᱛᱯᱟᱨ ᱠᱟᱛᱮ ᱦᱤᱡᱩᱜ ᱟᱭ, ᱟᱹᱛᱷᱟᱹᱲᱤ ᱜᱮ ᱦᱚᱲ ᱠᱚᱭ ᱜᱚᱦᱚᱲ ᱵᱟᱲᱟ ᱠᱚᱣᱟ᱾ ᱚ, ᱫᱚᱞᱮ ᱵᱟᱲᱟᱭ ᱠᱟᱱ ᱜᱮ, ᱛᱟᱦᱮᱱ ᱢᱮ, ᱡᱟᱦᱟᱸ ᱵᱟᱭ ᱡᱟᱦᱟᱸ ᱪᱤᱠᱟᱹ᱾ नहीं। ᱥᱟᱹᱨᱤᱭᱟᱜ ᱤᱧ ᱢᱮᱱᱟ, ᱠᱤ ᱟᱨ ᱵᱟᱝ ᱠᱷᱟᱹᱞᱤᱭᱟᱜ ᱤᱧ ᱢᱮᱱᱟ, ᱡᱟᱦᱟᱱᱟᱜ ᱜᱤᱧ ᱢᱮᱱ ᱠᱮᱫ᱾ ᱟᱪᱪᱷᱟ, ᱫᱩᱞᱟᱹᱲ ᱫᱚ ᱫᱩᱞᱟᱹᱲ ᱯᱮ, ᱭᱟ ᱵᱚᱭᱚᱥ ᱥᱤᱢᱟᱹ ᱫᱚ ᱱᱟᱥᱮ ᱫᱚᱦᱚ ᱧᱚᱜ ᱯᱮ᱾ ᱥᱩᱴᱤᱝ ᱮᱫᱼᱟ ᱯᱮ ᱢᱳᱵᱟᱭᱤᱞ ᱛᱮ, ᱠᱮᱢᱨᱟ ᱛᱮ, ᱛᱚ ᱡᱚᱛᱚᱣᱟᱜ ᱴᱷᱤᱠ ᱜᱮᱭᱟ, ᱛᱚ ᱱᱚᱣᱟ ᱫᱚ ᱟᱫᱚ ᱪᱮᱫᱟᱜ ᱯᱮ ᱥᱩᱴᱤᱝ ᱮᱫᱼᱟ? ᱟᱢᱟᱜ ᱵᱚᱭᱚᱥ ᱦᱚᱸ ᱴᱷᱤᱠᱟᱹᱭ ᱛᱟᱢ, ᱟᱢ ᱯᱟᱨᱟᱢ ᱟᱭᱳ ᱠᱟᱱᱟ, ᱠᱩᱲᱤ ᱫᱚᱠᱚ ᱢᱮᱱᱟ ᱟᱭᱳ ᱠᱟᱱᱟ᱾ ᱮᱱᱛᱮ ᱨᱮᱦᱚᱸ ᱢᱤᱫᱴᱟᱝ ᱨᱩᱯ ᱛᱮ ᱧᱮᱞ ᱞᱮᱠᱷᱟᱱ ᱠᱩᱲᱤ ᱫᱚ ᱢᱤᱫᱴᱟᱝ ᱵᱟᱹᱦᱩ ᱠᱟᱱᱟ᱾ ᱠᱩᱲᱤᱭᱟᱜ ᱫᱚ ᱟᱹᱰᱤ ᱜᱚᱴᱟᱝ ᱥᱟᱹᱜᱟᱹᱭ ᱢᱮᱱᱟᱜᱼᱟ, ᱠᱚᱲᱟᱣᱟᱜ ᱦᱚᱸ ᱟᱹᱰᱤ ᱜᱚᱴᱟᱝ ᱥᱟᱹᱜᱟᱹᱭ ᱢᱮᱱᱟᱜᱼᱟ᱾ ᱮᱱᱛᱮ ᱨᱮᱦᱚᱸ ᱚᱱᱟ ᱥᱟᱹᱜᱟᱹᱭ ᱵᱟᱹᱜᱤ ᱠᱟᱛᱮ ᱟᱯᱮ ᱢᱟ ᱥᱤᱢ ᱥᱩᱠᱨᱤ ᱥᱮᱛᱟ ᱯᱩᱥᱤ ᱞᱮᱠᱟ ᱫᱚ ᱟᱹᱛᱷᱟᱹᱣᱲᱤ ᱜᱮ ᱢᱟ᱾ ᱪᱮᱫ ᱟᱫᱚᱧ ᱢᱮᱛᱟ ᱯᱮᱭᱟ ᱢᱟ? ᱟᱯᱮ ᱛᱮᱜᱮ ᱵᱷᱤᱰᱤᱭᱳ ᱠᱟᱛᱮ ᱯᱮ ᱟᱲᱟᱜᱮᱫ ᱛᱟᱯᱮ, ᱟᱞᱮ ᱢᱮᱱ ᱞᱮᱠᱷᱟᱱ ᱯᱮ ᱟᱴᱚᱜᱼᱟ᱾ ᱟᱞᱮ ᱪᱮᱫᱟᱜ ᱟᱞᱮ ᱯᱮ ᱢᱮᱱ ᱦᱚᱪᱚ ᱞᱮᱭᱟ? ᱟᱯᱮ ᱚᱱᱟ ᱵᱷᱤᱰᱤᱭᱳ ᱜᱮ ᱵᱚᱠᱟ ᱜᱤᱫᱽᱨᱟᱹ ᱠᱚ ᱡᱚᱱᱚᱢ ᱟᱠᱟᱫᱤᱧᱟ᱾ ᱢᱟᱥᱮ ᱢᱟ ᱞᱟᱹᱭ ᱢᱮ, ᱟᱢ ᱫᱚ ᱚᱠᱟᱢ ᱠᱩᱥᱤᱭᱟᱜᱼᱟ? ᱟᱢ ᱫᱚ ᱚᱠᱟ ᱞᱮᱠᱟᱱᱟᱜ ᱛᱟᱢ ᱫᱚᱨᱠᱟᱨ? ᱚᱠᱟ ᱥᱟᱭᱤᱡ ᱛᱟᱢ? ᱪᱮᱫ? ᱫᱚᱛᱚ ᱥᱮ ᱯᱮᱱᱴ? ᱚᱱᱟ ᱫᱚ ᱵᱟᱝᱟ ᱵᱷᱟᱹᱭ, ᱰᱨᱮᱥ ᱦᱚᱸ ᱵᱟᱝᱟ, ᱡᱚᱢ ᱧᱩᱣᱟᱜ ᱦᱚᱸ ᱵᱟᱝᱟ, ᱟᱨᱚ ᱢᱟ ᱧᱮᱞ ᱢᱮ ᱚᱠᱟᱭ ᱠᱩᱥᱤᱭᱟᱜ ᱠᱟᱱᱟ᱾ ᱦᱮᱸ, ᱱᱤᱛᱚᱜ ᱫᱚ ᱴᱷᱤᱠᱟᱜ ᱮᱢ ᱵᱟᱪᱷᱟᱣ ᱠᱟᱜᱼᱟ, ᱠᱤᱱᱛᱩ ᱱᱚᱣᱟ ᱠᱚ ᱵᱷᱤᱰᱤᱭᱳ ᱵᱤᱴᱤᱢ ᱥᱩᱴᱤᱝ ᱠᱮᱫ ᱫᱚ, ᱵᱟᱹᱧ ᱢᱮᱱᱟ, ᱢᱟ ᱟᱢ ᱜᱮ᱾ ᱟᱢ ᱚᱠᱟᱢ ᱠᱩᱥᱤᱭᱟᱜ ᱠᱟᱱᱟ ᱚᱱᱟ ᱠᱟᱱ ᱜᱮᱭᱟ᱾ ᱢᱩᱪᱟᱹᱫ ᱨᱮ ᱢᱤᱫᱴᱟᱝ ᱱᱟᱥᱮᱱᱟᱜ ᱠᱩᱠᱞᱤᱧ ᱫᱚᱦᱚᱭᱟ ᱠᱩᱲᱤ ᱦᱚᱯᱚᱱ ᱴᱷᱮᱱ᱾ ᱟᱪᱪᱷᱟ, ᱜᱟᱹᱭ, ᱢᱮᱨᱚᱢ ᱟᱨ ᱠᱩᱲᱤ, ᱱᱩᱠᱩ ᱫᱚᱠᱚ ᱯᱷᱤᱢᱮᱞ ᱠᱟᱱᱟ, ᱢᱟᱱᱮ ᱠᱩᱲᱤ ᱡᱟᱹᱛᱤ ᱠᱟᱱᱟ, ᱢᱟᱱᱮ ᱠᱩᱲᱤ ᱦᱚᱲ ᱠᱟᱱᱟ, ᱢᱟᱱᱮ ᱟᱭᱳ ᱦᱚᱲ᱾ ᱟᱪᱪᱷᱟ, ᱢᱤᱫᱴᱟᱝ ᱜᱟᱹᱭ ᱴᱷᱮᱱ ᱫᱚ ᱯᱚᱱᱭᱟᱜᱼᱟ, ᱟᱨ ᱚᱱᱟ ᱡᱤᱱᱤᱥ ᱜᱮ ᱢᱤᱫᱴᱟᱝ ᱠᱩᱲᱤ ᱴᱷᱮᱱ ᱫᱚ ᱵᱟᱨᱭᱟᱜᱼᱟ᱾ ᱢᱟ, ᱱᱚᱣᱟ ᱜᱮ ᱠᱚᱢᱮᱱᱴ ᱠᱟᱛᱮ ᱯᱮ ᱞᱟᱹᱭᱟᱹᱧᱟ᱾ ᱞᱟᱛᱟᱨ ᱨᱮ ᱢᱮᱱᱟᱜᱼᱟ ᱠᱚᱢᱮᱱᱴ ᱵᱚᱠᱥ᱾ ᱠᱚᱢᱮᱱᱴ ᱵᱚᱠᱥ ᱨᱮ ᱠᱚᱢᱮᱱᱴ ᱠᱟᱛᱮ ᱯᱮ ᱞᱟᱹᱭᱟᱹᱧᱟ᱾ ᱟᱫᱚ ᱞᱟᱹᱭᱟᱹᱧᱟ, ᱮᱱᱟᱝ ᱡᱟᱦᱟᱸ ᱮᱱᱮᱡ ᱚᱠᱟ ᱵᱚᱱ ᱧᱮᱞ ᱠᱮᱫ ᱫᱚ, ᱚᱱᱟ ᱫᱚ ᱚᱠᱟ ᱰᱤᱡᱟᱭᱤᱱ ᱮᱱᱮᱡ? ᱢᱟᱲᱟᱝ ᱢᱟ ᱯᱩᱥᱯᱟ ᱥᱴᱟᱭᱤᱞ ᱮᱱᱮᱡ, ᱱᱚᱣᱟ ᱫᱚ ᱚᱠᱟ ᱮᱱᱮᱡ? ᱠᱚᱢᱮᱱᱴ ᱠᱟᱛᱮ ᱱᱤᱦᱟᱹᱛ ᱯᱮ ᱞᱟᱹᱭᱟᱹᱧᱟ᱾